ᱡᱚᱦᱟᱨ ᱜᱮ ᱜᱟᱛᱮ ᱠᱚ, ᱟᱨ ᱢᱤᱫᱴᱮᱡ ᱱᱟᱣᱟ ᱜᱮ ᱨᱮ ᱥᱟᱹᱜᱩᱱ ᱫᱟᱨᱟᱢ᱾ ᱟᱥᱟᱭᱟᱹᱧ ᱵᱮᱥ ᱜᱮᱭᱟ ᱯᱮ, ᱟᱞᱮ ᱦᱚᱸᱞᱮ ᱵᱮᱥ ᱜᱮᱭᱟ᱾ ᱟᱨ ᱛᱤᱦᱤᱧ ᱫᱚ ᱡᱟᱢᱥᱮᱫᱽᱯᱩᱨ ᱨᱮ ᱥᱮᱛᱟᱜ ᱥᱮᱛᱟᱜ ᱵᱷᱤᱰᱤᱭᱳ ᱚᱞ ᱠᱟᱛᱮ ᱤᱧ ᱦᱮᱡ ᱮᱱᱟ᱾ ᱥᱮᱛᱟᱜ ᱵᱷᱞᱚᱜ ᱵᱮᱱᱟᱣ ᱦᱚᱸ ᱵᱟᱹᱧ ᱫᱤᱥᱟᱹ ᱞᱮᱫᱟ, ᱯᱷᱤᱨ ᱟᱹᱰᱤ ᱵᱷᱳᱨ ᱨᱮ ᱮᱠᱡᱟᱢ ᱛᱟᱦᱮᱸ ᱠᱟᱱᱟ, ᱢᱟᱱᱮ 6:45 ᱵᱟᱡᱮ ᱠᱷᱚᱱ ᱨᱤᱯᱳᱨᱴᱤᱝ ᱴᱟᱭᱤᱢ ᱛᱟᱦᱮᱸ ᱠᱟᱱᱟ᱾ ᱟᱨ ᱵᱟᱹᱵᱩ ᱦᱟᱹᱱᱤ ᱱᱤᱛᱚᱜ ᱰᱟᱹᱵᱽᱨᱟᱹᱜ ᱠᱟᱱᱟ, ᱵᱟᱥ ᱟᱞᱚ ᱦᱤᱡᱩᱜᱼᱟ᱾ ᱟᱨ ᱱᱤᱛᱚᱜ ᱜᱮ ᱦᱮᱡ ᱦᱩᱭ ᱠᱟᱱᱟ ᱵᱷᱤᱰᱤᱭᱳ ᱚᱞ ᱠᱷᱚᱱ᱾ ᱢᱮᱱ ᱟᱞᱚᱢ ᱦᱤᱡᱩᱜᱼᱟ᱾ ᱟᱨ ᱛᱤᱦᱤᱧ ᱜᱮ ᱦᱟᱸᱜ ᱨᱩᱣᱟᱹᱲᱚᱜ ᱦᱩᱭᱩᱜᱼᱟ, ᱠᱤᱭᱩᱸᱠᱤ ᱥᱠᱩᱞ ᱠᱚ ᱢᱮᱱᱟᱜᱼᱟ᱾ ᱱᱩᱭ ᱵᱟᱹᱵᱩ ᱱᱟᱝᱜᱩ ᱵᱟᱝᱜᱩ ᱡᱟᱢ᱾ ᱛᱚ ᱫᱟᱠᱟ ᱡᱚᱢ ᱵᱟᱲᱟ ᱠᱟᱛᱮ ᱫᱟᱬᱟ ᱵᱟᱲᱟᱭ ᱦᱟᱸᱜ ᱞᱮ ᱪᱟᱞᱟᱜᱼᱟ᱾ ᱛᱚ ᱚᱠᱟ ᱥᱮᱫ ᱦᱟᱸᱜ ᱠᱤᱱ ᱤᱫᱤ ᱞᱮᱭᱟ ᱫᱟᱬᱟ ᱵᱟᱲᱟᱭ, ᱛᱚ ᱧᱮᱞ ᱛᱟᱵᱚᱱ ᱯᱮ ᱛᱤᱦᱤᱧᱟᱜ ᱯᱩᱨᱟᱹ ᱵᱷᱤᱰᱤᱭᱳ᱾ ᱟᱨ ᱫᱤᱫᱤ ᱫᱚ ᱱᱩᱭ ᱯᱮᱠᱤᱝ ᱮ ᱞᱟᱜᱟᱣ ᱠᱟᱱ ᱛᱟᱞᱮᱭᱟ, ᱱᱤᱛ ᱠᱷᱚᱡ ᱜᱮ ᱦᱮᱱᱟᱜ ᱠᱮᱫᱟ, ᱪᱟᱞᱟᱜ ᱞᱟᱹᱜᱤᱫ ᱜᱮ᱾ ᱦᱮᱸ, ᱟᱨ ᱱᱩᱠᱩ ᱫᱚᱠᱚ ᱞᱟᱜᱟᱣ ᱠᱟᱱ ᱜᱮᱭᱟ ᱟᱨᱦᱚᱸ ᱛᱤᱦᱤᱧ ᱦᱚᱸ ᱜᱟᱛᱮᱜ᱾ क्या बेटी? ऐसे हाय बोलो तो बेटी, हाय। नाम बता दो। हाय बोलो, हाय। हाय बोलो बेटी। ᱡᱚᱵᱚᱨᱡᱚᱥᱛᱤ ᱠᱤᱱ ᱦᱟᱭ ᱦᱚᱪᱚᱭᱮᱫᱮᱭᱟ, ᱵᱟᱭ ᱦᱟᱭᱟ ᱢᱮᱱ᱾ ᱟᱦᱟ, ᱠᱟᱹᱴᱤᱡ ᱧᱚᱜ ᱜᱮᱭᱟᱭ᱾ बहुत क्यूट है। ᱵᱟᱹᱵᱩᱭ ᱢᱮᱱᱮᱫ ᱠᱟᱱᱟ, ᱟᱹᱰᱤ ᱠᱤᱭᱩᱴ ᱜᱮᱭᱟᱭ ᱵᱮᱴᱟ᱾ पर कल रात का सोने नहीं दे रही थी ना, ᱦᱚᱞᱟ ᱧᱤᱫᱟᱹ ᱯᱩᱨᱟᱹ ᱱᱩᱭ ᱪᱮᱫ ᱮ ᱪᱤᱠᱟᱹᱭᱮᱫ ᱠᱟᱱᱟ ᱵᱟᱹᱵᱩ, ᱚᱱᱟᱜᱮ ᱪᱤᱠᱟᱹᱭᱮᱫ ᱠᱟᱱᱟ ᱵᱟᱹᱵᱩ, ᱟᱨᱮ ᱯᱚᱨᱮᱥᱟᱱᱚᱜ ᱠᱟᱱᱟ ᱦᱟᱝ ᱵᱮᱴᱟ᱾ ᱟᱨ ᱵᱟᱹᱵᱩ ᱫᱚ ᱱᱚᱰᱮ ᱟᱭᱢᱟ ᱫᱤᱱ ᱵᱟᱫ ᱱᱚᱣᱟ ᱯᱷᱨᱚᱜᱤ ᱜᱟᱹᱰᱤ ᱧᱟᱢ ᱠᱟᱜᱼᱟ, ᱜᱟᱹᱰᱤ᱾ ᱟᱨ ᱤᱧ, ᱟᱢ ᱟᱭᱢᱟ ᱰᱷᱮᱨ ᱨᱟᱹᱯᱩᱫ ᱠᱮᱫᱟ ᱢᱮᱱ, ᱦᱟᱱᱛᱮ ᱤᱫᱤ ᱢᱮ, ᱥᱟᱰᱮᱜ ᱠᱟᱱᱟ, ᱵᱚᱱᱫ ᱢᱮ, ᱵᱚᱱᱫ ᱢᱮ᱾ ᱦᱟᱱᱛᱮ ᱢᱮ ᱛᱮ᱾ ᱦᱮᱸ? ᱟᱪᱪᱷᱟ᱾ ᱟᱨ ᱵᱤᱴᱤ ᱰᱟᱱᱥᱮᱫ ᱠᱟᱱᱟ ᱱᱤᱭᱟᱹ ᱮᱱᱛᱮ ᱨᱮ᱾ ᱟᱨᱮ᱾ ᱪᱮᱫ ᱮᱢ ᱪᱤᱠᱟ ᱵᱟᱲᱟᱭᱮᱫ ᱠᱟᱱᱟ ᱵᱟᱹᱵᱩ? ᱦᱮᱸ? ᱦᱮᱸ? ᱤᱱᱟᱹ ᱜᱮ ᱚᱱᱠᱟᱭ ᱢᱮ᱾ ᱦᱮᱸ? ᱪᱮᱫ ᱥᱟᱰᱮᱭᱮᱱᱟ ᱵᱟᱹᱵᱩ? ᱢᱚᱱᱤ दीदी की। ᱢᱚᱱᱤ ᱫᱤᱫᱤ᱾ ᱚᱱᱟ ᱠᱩᱨᱥᱤ ᱨᱮ ᱫᱩᱲᱩᱵ ᱠᱟᱱ ᱠᱷᱟᱡ ᱥᱟᱰᱮ ᱠᱟᱱᱟ᱾ अभी हम लोग घूमने जा रहे हैं। तो मस्त रहो बाबू। घूमने जा रहे हैं। घूमने जा रहे हैं और तो ᱱᱤᱛᱚᱜ ᱫᱚᱞᱮ ᱩᱰᱩᱠ ᱠᱟᱱᱟ ᱡᱚᱢ ᱵᱟᱲᱟ ᱠᱟᱛᱮ ᱫᱟᱬᱟ ᱵᱟᱲᱟᱭ᱾ है कि नहीं? ᱚᱠᱟ ᱠᱟᱱᱟ? पहले तो बहुत खराब, पतला रोड है नया वाला। ᱠᱩᱥᱤ᱾ ᱱᱚᱛᱮ ᱵᱤᱴᱤ ᱫᱚᱭ ᱡᱟᱹᱯᱤᱫ ᱵᱮᱨᱮᱫ ᱠᱟᱱᱟ᱾ ᱱᱤᱛᱚᱜ ᱫᱚᱞᱮ ᱦᱮᱡ ᱠᱟᱱᱟ ᱱᱚᱰᱮ ᱰᱤᱢᱱᱟ ᱞᱮᱠ᱾ ᱮ ᱵᱟᱵᱟ, ᱱᱩᱭ ᱥᱮ ᱟᱭᱤᱥ ᱥᱚᱰᱟ ᱡᱚᱢ ᱞᱟᱹᱜᱤᱫ, ᱡᱚᱢ ᱦᱚᱪᱚᱭᱮᱢ ᱥᱮ᱾ ᱛᱚ ᱪᱚᱞᱚ ᱵᱚᱱ ᱧᱮᱞ ᱞᱟᱹᱜᱤᱫ ᱱᱚᱣᱟ ᱰᱤᱢᱱᱟ ᱞᱮᱠ᱾ ᱱᱚᱜᱼᱚᱭ ᱱᱚᱣᱟ ᱠᱚᱨᱮ ᱫᱚ ᱫᱚᱠᱟᱱ ᱠᱚᱠᱚ ᱞᱟᱜᱟᱣ ᱠᱟᱜᱼᱟ ᱛᱚ, ᱩᱱᱠᱤᱱ ᱚᱱᱛᱮ ᱨᱮ᱾ ᱪᱮᱯᱮᱠ ᱪᱮᱯᱮᱠ, ᱟᱨᱟᱢ ᱚᱱᱛᱮ ᱛᱟᱲᱟᱢ ᱢᱮ, ᱯᱩᱨᱟᱹ ᱫᱟᱜ ᱟᱠᱟᱫᱟ, ᱱᱤᱛ ᱜᱮ ᱫᱟᱜ ᱨᱚᱦᱚᱲ ᱞᱚᱥᱚᱜ ᱠᱟᱱᱟ ᱯᱩᱨᱟᱹ, ᱪᱮᱯᱮᱠ ᱪᱮᱯᱮᱠ᱾ ᱥᱤᱲᱦᱤ ᱨᱮᱞᱮ ᱫᱮᱡᱚᱜ ᱠᱟᱱᱟ᱾ ᱵᱟᱵᱟ ᱨᱮ ᱫᱟᱜ ᱟᱠᱟᱫ ᱛᱮ ᱚᱱᱟᱛᱮ ᱛᱷᱚᱲᱟ ᱵᱚᱛᱚᱨ ᱧᱚᱜ ᱫᱚ᱾ ᱵᱤᱴᱤ, ᱞᱟᱸᱜᱟ ᱠᱟᱱᱟ ᱥᱮ ᱵᱟᱝ? ᱪᱮᱫ ᱞᱟᱸᱜᱟ? ᱦᱮᱸ, ᱢᱚᱡᱽ ᱟᱹᱭᱠᱟᱹᱣ ᱫᱚ ᱱᱤᱭᱟᱹ ᱫᱚ ᱦᱟᱸᱜ᱾ ᱠᱤᱱ ᱵᱟᱹᱵᱩ ᱛᱟᱹᱠᱤᱱ᱾ ᱦᱮᱡ ᱦᱤᱡᱩᱜ ᱵᱮᱱ᱾ ᱦᱮᱸ, ᱟᱨᱟᱢ ᱥᱮ᱾ ᱥᱞᱟᱭᱤᱰ ᱱᱟᱦᱤ ᱦᱮ ᱵᱮᱴᱟ᱾ ᱵᱟᱹᱵᱩᱭ ᱢᱮᱱᱫᱟ ᱥᱞᱟᱭᱤᱰ ᱠᱟᱱᱟ᱾ ᱚᱱᱟ ᱰᱮᱢ ᱨᱮᱭᱟᱜ ᱚᱱᱟ ᱛᱤᱱᱟᱹᱜ ᱤᱭᱟᱹ ᱧᱮᱞᱚᱜ ᱠᱟᱱᱟ ᱥᱮ ᱞᱮᱸᱡᱮᱨ ᱜᱮ, ᱵᱟᱹᱵᱩ ᱫᱚ ᱥᱞᱟᱭᱤᱰ ᱮ ᱢᱮᱛᱟᱣᱟᱜ ᱠᱟᱱᱟ᱾ ᱥᱞᱟᱭᱤᱰ᱾ ᱥᱤᱛᱩᱝ ᱨᱮ ᱟᱹᱰᱤ ᱟᱸᱴ ᱥᱤᱛᱩᱝ᱾ ᱦᱮᱸ᱾ ᱦᱳᱭ, ᱱᱚᱣᱟ ᱫᱚ ᱰᱮᱢ ᱠᱟᱱᱟ ᱱᱚᱜᱼᱚᱭ᱾ ᱟᱨ ᱯᱩᱨᱟᱹ ᱫᱟᱜ ᱮ ᱛᱟᱦᱮᱱᱟ, ᱛᱚ ᱟᱞᱮ ᱱᱚᱰᱮ ᱞᱮ ᱥᱮᱴᱮᱨ ᱮᱱ ᱠᱷᱟᱡ ᱫᱟᱜ ᱦᱚᱸ ᱛᱷᱤᱨ ᱟᱠᱟᱱᱟ ᱟᱞᱮ ᱞᱟᱹᱜᱤᱫ ᱜᱮᱛᱚ᱾ ᱤᱱᱟᱹᱛᱮ ᱱᱚᱜᱼᱚᱭ ᱞᱮ ᱩᱰᱩᱠ ᱠᱟᱱᱟ᱾ ᱟᱨ ᱦᱟᱱᱠᱩ ᱯᱩᱨᱟᱹ ᱱᱚᱣᱟ ᱯᱷᱩᱴᱯᱟᱛᱷ ᱠᱚ ᱵᱮᱱᱟᱣ ᱠᱟᱫᱟ ᱰᱮᱢ ᱟᱲᱮ ᱟᱲᱮ ᱛᱮ᱾ ᱛᱚ ᱚᱸᱰᱮ ᱜᱮ ᱫᱟᱬᱟ ᱵᱟᱲᱟᱭ ᱦᱩᱭᱩᱜ ᱠᱟᱱᱟ ᱱᱚᱜᱼᱚᱭ᱾ ᱟᱨ ᱱᱩᱠᱩ ᱮᱠᱫᱚᱢ ᱠᱟᱹᱴᱤᱡ ᱠᱟᱹᱴᱤᱡ ᱜᱮᱭᱟ, ᱵᱟᱠᱚ ᱧᱮᱞᱚᱜ ᱠᱟᱱᱟ ᱥᱮ ᱠᱚ ᱧᱮᱞᱚᱜ ᱠᱟᱱ ᱜᱮᱭᱟ ᱵᱷᱤᱰᱤᱭᱳ ᱨᱮ᱾ ᱩᱱᱠᱩ ᱛᱷᱚᱲᱟ ᱛᱷᱚᱲᱟ ᱮᱠᱫᱚᱢ ᱫᱟᱜ ᱟᱠᱟᱫ ᱛᱮ ᱯᱩᱨᱟᱹ ᱦᱚᱲ ᱥᱟᱢᱟᱝ ᱨᱮᱜᱮ ᱠᱚ ᱟᱹᱪᱩᱨ ᱵᱟᱲᱟᱭ ᱠᱟᱱᱟ᱾ ᱚᱱᱠᱟ ᱦᱚᱲ ᱠᱚᱦᱚᱸ ᱯᱩᱨᱟᱹ ᱠᱚ ᱦᱮᱡ ᱟᱠᱟᱱ ᱜᱮᱭᱟ, ᱢᱚᱡᱽ ᱜᱮ ᱟᱹᱭᱠᱟᱹᱜ ᱠᱟᱱᱟ ᱯᱩᱨᱟᱹ᱾ ᱵᱮᱲᱦᱟᱭ ᱛᱮ ᱦᱟᱱᱮ ᱵᱩᱨᱩ, ᱟᱨ ᱛᱟᱞᱟᱨᱮ ᱞᱮᱠ, ᱟᱨ ᱱᱚᱣᱟ ᱟᱲᱮ ᱦᱚᱸ ᱟᱹᱰᱤ ᱢᱚᱡᱽ ᱦᱟᱱᱮ ᱵᱩᱨᱩ ᱦᱮᱱᱟᱜᱼᱟ᱾ ᱱᱩᱭ ᱫᱚ ᱤᱧ ᱮᱠᱡᱟᱢ ᱚᱞᱚᱜ ᱤᱧ ᱪᱟᱞᱟᱣ ᱠᱟᱱᱟ ᱥᱮ, ᱛᱚᱵᱮ ᱢᱮᱱᱮᱫ ᱛᱟᱦᱮᱱᱟ ᱤᱧ ᱫᱚ ᱛᱤᱨᱮᱢ ᱤᱫᱤᱭᱤᱧᱟ ᱫᱟᱬᱟ ᱵᱟᱲᱟᱭ, ᱟᱫᱚ ᱚᱱᱟ ᱛᱮ ᱱᱤᱛᱚᱜ ᱫᱚ ᱫᱟᱬᱟ ᱵᱟᱲᱟᱭ ᱟᱹᱜᱩ ᱠᱟᱫᱮᱭᱟ ᱥᱮ ᱵᱟᱹᱵᱩ? ᱟᱨ ᱚᱱᱟ ᱞᱮᱠ ᱟᱲᱮ ᱟᱲᱮ ᱛᱮᱜᱮ ᱱᱚᱜᱼᱚ ᱱᱟ ᱵᱤᱨ ᱟᱨᱦᱚᱸ᱾ ᱟᱨ ᱚᱱᱮ ᱚᱱᱠᱟ ᱠᱚ ᱮᱥᱮᱫ ᱟᱠᱟᱫᱼᱟ ᱤᱭᱟᱹ᱾ ᱢᱚᱛᱞᱚᱵ ᱦᱟᱱᱛᱮ ᱠᱷᱚᱡ ᱟᱞᱚ ᱫᱷᱟᱥᱟᱜ ᱞᱟᱹᱜᱤᱫ ᱚᱱᱟ ᱠᱚ ᱥᱟᱯᱳᱨᱴ ᱞᱟᱹᱜᱤᱫ ᱚᱱᱟ ᱠᱚ ᱫᱚᱦᱚ ᱠᱟᱜᱼᱟ᱾ मम्मी ना दो बार, एक बार ना सच्ची ना मम्मी दाब दी थी। ᱦᱮᱸ᱾ एक बार तो मजाक किए थे। ᱮᱠ ᱵᱟᱨ ᱛᱚ ᱢᱚᱡᱟᱠ ᱠᱮᱜᱼᱟ, ᱵᱟᱹᱵᱩᱭ ᱵᱚᱛᱚᱨ ᱦᱚᱪᱚ ᱠᱤᱫᱤᱧᱟ ᱛᱮᱦᱮᱧ ᱫᱚ᱾ ᱛᱚ ᱱᱚᱜᱼᱚᱭ ᱱᱚᱰᱮ ᱫᱚ ᱚᱯᱷᱤᱥ ᱠᱚ ᱢᱮᱱᱟᱜᱼᱟ᱾ ᱦᱮᱸ, ᱩᱱᱤ ᱵᱤᱴᱤ ᱞᱟᱜᱟ ᱛᱷᱟᱠᱟ ᱦᱚᱪᱚ ᱠᱮᱫᱮᱭᱟᱭ ᱯᱟᱯᱟ᱾ ᱟᱨ ᱵᱷᱤᱭᱩᱥ ᱟᱹᱰᱤ ᱢᱚᱥᱛ ᱦᱮᱱᱟᱜᱼᱟ, ᱱᱚᱜᱼᱚᱭ ᱮᱠᱫᱚᱢ ᱢᱚᱡᱽ ᱜᱮ ᱯᱩᱨᱟᱹ ᱞᱮᱠ ᱵᱮᱲᱦᱟᱭ ᱵᱮᱲᱦᱟᱭ ᱛᱮᱜᱮ ᱵᱩᱨᱩ᱾ ᱟᱪᱪᱷᱟ, ᱯᱷᱳᱴᱳ ᱞᱟᱹᱜᱤᱫ ᱦᱚᱸ ᱢᱚᱡᱽ ᱜᱮᱭᱟ, ᱡᱚᱛᱚ ᱞᱟᱹᱜᱤᱫ ᱜᱮ᱾ ᱟᱨ ᱫᱟᱬᱟ ᱵᱟᱲᱟᱭ ᱨᱮᱦᱚᱸ ᱵᱷᱟᱜᱮ ᱜᱮ ᱵᱩᱡᱷᱟᱹᱜ ᱠᱟᱱᱟ᱾ ओ, ए बाबा, मैं लतर पतर हो रही हूँ, वो हमको दिख नहीं रहा। ᱚᱸᱰᱮ ᱜᱩᱨᱤᱡ ᱨᱮᱧ ᱛᱷᱟᱹᱞᱤ ᱛᱷᱟᱠᱟᱣ ᱠᱟᱱᱟ᱾ केक काट लिए। केक काट लिए बाबू, खाओगे? मम्मी, केक काट ली, गोबर वाला। गोबर वाला तुम्ही को खिलाऊंगी, केक बोल रहे हो ना। ᱦᱚᱸ, ᱱᱤᱛᱚᱜ ᱫᱚ ᱪᱚᱴ ᱠᱷᱚᱡ ᱞᱮ ᱯᱷᱮᱰ ᱮᱱᱟ ᱞᱟᱛᱟᱨ ᱥᱮᱫ᱾ ᱩᱱᱟᱹᱜ ᱜᱚᱨᱚᱢ ᱠᱟᱱᱟ ᱵᱟᱵᱟ ᱨᱮ᱾ ᱮᱱᱟᱱ ᱢᱟ ᱢᱚᱡᱽ ᱜᱮ ᱠᱟᱱ ᱛᱟᱦᱮᱸᱫ, ᱨᱮᱭᱟᱲ ᱨᱮᱭᱟᱲ ᱫᱟᱬᱟᱱ ᱫᱟᱬᱟᱱ ᱛᱮ ᱩᱫᱽᱜᱟᱹᱨ ᱪᱟᱵᱟᱭᱮᱱᱟᱞᱮ᱾ ᱟᱨ ᱱᱤᱛᱚᱜ ᱫᱚ ᱟᱨᱦᱚᱸ ᱞᱮ ᱪᱟᱞᱟᱜᱼᱟ ᱦᱟᱱᱛᱮ ᱚᱲᱟᱜ ᱥᱮᱫ ᱜᱮ ᱨᱩᱣᱟᱹᱲᱚᱜ ᱦᱩᱭᱩᱜᱼᱟ᱾ ᱚᱱᱟ ᱡᱩᱵᱽᱞᱤ ᱯᱟᱨᱠ, ᱱᱩᱠᱩᱣᱟᱜ ᱤᱭᱟᱹ, ᱩᱱᱤ ᱵᱟᱵᱟ ᱯᱟᱯᱟ ᱨᱮᱱ ᱫᱳᱥᱛ ᱡᱟᱦᱟᱸ ᱠᱚ ᱛᱟᱦᱮᱱ ᱠᱟᱱᱟ, ᱚᱱᱟ ᱥᱩᱨ ᱨᱮᱜᱮ ᱡᱩᱵᱽᱞᱤ ᱯᱟᱨᱠ ᱦᱮᱱᱟᱜᱼᱟ᱾ ᱛᱚ ᱚᱸᱰᱮ ᱢᱤᱫ ᱜᱷᱟᱹᱲᱤᱡ ᱴᱟᱭᱤᱢ ᱵᱤᱛᱟᱹᱣ ᱦᱩᱭᱩᱜᱼᱟ, ᱚᱸᱰᱮ ᱧᱮᱞ ᱦᱩᱭᱩᱜᱼᱟ᱾ ᱚᱱᱟ ᱦᱚᱸ ᱯᱟᱹᱦᱤᱞ ᱫᱷᱟᱣ ᱱᱚᱰᱮ ᱦᱮᱡ, ᱢᱚᱛᱞᱚᱵ ᱤᱧ ᱢᱟ ᱫᱚᱥᱟᱨ ᱫᱷᱟᱣ ᱤᱧ ᱦᱤᱡᱩᱜ ᱠᱟᱱᱟ, ᱟᱫᱚ ᱯᱟᱹᱦᱤᱞ ᱫᱷᱟᱣ ᱫᱚ ᱪᱮᱫ ᱦᱚᱸ ᱵᱟᱹᱞᱤᱧ ᱫᱟᱬᱟ ᱞᱮᱜᱼᱟ᱾ ᱱᱤᱭᱟᱹ ᱫᱷᱟᱣ ᱫᱟᱬᱟᱱ ᱦᱩᱭᱩᱜᱼᱟ ᱦᱟᱸᱜ᱾ ᱡᱟᱦᱟᱱᱟᱜ ᱵᱚ ᱡᱚᱢᱟ? ᱡᱷᱟᱞᱢᱩᱲᱤ? ᱛᱚ ᱱᱤᱛᱚᱜ ᱫᱚᱞᱮ ᱦᱮᱡ ᱮᱱᱟ ᱡᱩᱵᱽᱞᱤ ᱯᱟᱨᱠ ᱛᱮ, ᱟᱨ ᱱᱚᱰᱮ ᱢᱤᱫ ᱜᱷᱟᱹᱲᱤᱡ ᱱᱤᱛᱚᱜ ᱫᱟᱬᱟ ᱵᱟᱲᱟᱭ ᱦᱩᱭᱩᱜᱼᱟ ᱦᱟᱸᱜ᱾ ᱟᱨ ᱯᱩᱨᱟᱹ ᱱᱤᱛᱚᱜ ᱫᱟᱜ ᱦᱚᱸ ᱟᱹᱥᱩᱨ ᱠᱮᱫᱟ᱾ ᱦᱟᱸᱰᱮ ᱡᱮᱥᱮ ᱞᱮ ᱪᱟᱞᱟᱣ ᱞᱮᱱᱟ ᱥᱮ, ᱚᱸᱰᱮ ᱦᱚᱸ ᱟᱞᱮ ᱞᱮ ᱪᱟᱞᱟᱣ ᱞᱮᱱ ᱠᱷᱟᱱ ᱟᱹᱥᱩᱨ ᱞᱮᱫᱟ ᱫᱟᱜ, ᱱᱤᱛᱚᱜ ᱦᱚᱸ ᱟᱹᱥᱩᱨ ᱠᱟᱜᱼᱟ ᱫᱟᱜ᱾ ᱛᱚ ᱱᱚᱰᱮ ᱜᱮ ᱢᱤᱫ ᱜᱷᱟᱹᱲᱤᱡ ᱫᱟᱬᱟ ᱵᱟᱲᱟᱭ ᱦᱩᱭᱩᱜᱼᱟ ᱱᱤᱛᱚᱜ᱾ ᱟᱨ ᱯᱩᱨᱟᱹ ᱱᱚᱣᱟ ᱥᱮ ᱡᱩᱵᱽᱞᱤ ᱯᱟᱨᱠ ᱨᱮ ᱤᱧ ᱫᱚᱧ ᱫᱤᱥᱟᱹ ᱛᱟᱦᱮᱸᱫ ᱴᱤᱠᱤᱴ ᱠᱚ ᱞᱟᱜᱟᱭ ᱡᱟᱹᱱᱤᱡ, ᱱᱚᱰᱮ ᱫᱚ ᱪᱮᱫ ᱴᱤᱠᱤᱴ ᱦᱚᱸ ᱵᱟᱝ, ᱳᱯᱮᱱ ᱜᱮᱭᱟ, ᱯᱷᱨᱤ ᱜᱮᱭᱟ ᱱᱚᱣᱟ ᱯᱟᱨᱠ ᱨᱮ ᱫᱟᱬᱟ ᱵᱟᱲᱟᱭ ᱞᱟᱹᱜᱤᱫ ᱫᱚ, ᱴᱤᱠᱤᱴ ᱦᱚᱸ ᱪᱮᱫ ᱦᱚᱸ ᱵᱟᱹᱱᱩᱜᱼᱟ᱾ ᱟᱨ ᱮᱱᱮᱡ ᱪᱟᱹᱞᱩ ᱜᱮᱭᱟ ᱵᱤᱴᱤ ᱠᱟ᱾ ᱟᱨ ᱱᱚᱜᱼᱚᱭ ᱱᱚᱛᱮ ᱨᱮᱫᱚ ᱯᱩᱨᱟᱹ ᱯᱷᱟᱣᱩᱱᱴᱮᱱ ᱥᱳ ᱪᱟᱞᱟᱜ ᱠᱟᱱᱟ᱾ ᱦᱟᱱᱮ ᱩᱱᱠᱤᱱ ᱠᱤᱱ ᱞᱟᱹᱭᱮᱫ ᱠᱟᱱᱟ ᱥᱮ ᱦᱟᱨ ᱥᱟᱱᱰᱮ ᱱᱚᱣᱟ ᱯᱷᱟᱣᱩᱱᱴᱮᱱ ᱥᱳ ᱠᱚ ᱩᱫᱩᱜ ᱮᱫ ᱠᱟᱱᱟ ᱟᱹᱭᱩᱵ 6 ᱵᱟᱡᱮ ᱠᱷᱚᱱ ᱟᱹᱭᱩᱵ ᱵᱮᱞᱟ ᱠᱷᱚᱱ ᱯᱩᱨᱟᱹ ᱢᱚᱡᱽ ᱜᱮ ᱧᱮᱞᱚᱜ ᱠᱟᱱᱟ ᱦᱟᱱᱮ᱾ ᱦᱮᱸ, ᱫᱷᱤᱨᱮ ᱫᱷᱤᱨᱮ ᱵᱤᱴᱤ᱾ ᱚᱠᱟ ᱞᱮᱠᱟ ᱮᱱᱮᱡᱚᱜ ᱠᱟᱱᱟ ᱟᱨ ᱚᱱᱮ᱾ ᱛᱚ ᱵᱟᱵᱩ ᱟᱡ ᱯᱟᱯᱟ ᱫᱚ ᱱᱚᱰᱮ ᱡᱩᱵᱽᱞᱤ ᱯᱟᱨᱠ ᱨᱮᱭᱟᱜ ᱱᱚᱜᱼᱚᱭ ᱱᱚᱣᱟ ᱡᱷᱟᱞᱢᱩᱲᱤ ᱡᱚᱢ ᱥᱟᱱᱟᱭᱮᱫᱮ ᱠᱟᱱᱟ, ᱟᱫᱚ ᱡᱚᱢ ᱦᱚᱪᱚᱭᱮᱫᱮᱭᱟᱞᱮ ᱚᱱᱟᱛᱮ ᱱᱩᱭ ᱫᱚ᱾ ᱦᱮᱸ᱾ ᱴᱮᱥᱴ ᱤᱫᱤ ᱠᱟᱱ ᱥᱮ, ᱟᱨ ᱠᱟᱵᱷᱤ ᱦᱤᱡᱩᱜ ᱟᱢ ᱵᱟᱢ ᱦᱤᱡᱩᱜᱼᱟ ᱱᱚᱰᱮ᱾ ᱟᱨ ᱯᱩᱨᱟᱹ ᱮᱠᱫᱚᱢ ᱢᱚᱡᱽ ᱜᱮ ᱵᱩᱡᱷᱟᱹᱜ ᱠᱟᱱᱟ ᱱᱚᱣᱟ ᱧᱮᱞ ᱛᱮ, ᱱᱚᱜᱼᱚᱭ ᱛᱤᱱᱟᱹᱜ ᱢᱚᱡᱽ ᱮᱱᱮᱡᱚᱜ ᱠᱟᱱᱟ ᱱᱚᱣᱟ ᱯᱷᱟᱣᱩᱱᱴᱮᱱ ᱱᱚᱜᱼᱚᱭ᱾ ᱟᱨ ᱧᱤᱫᱟᱹ ᱧᱮᱞ ᱞᱮᱱᱠᱷᱟᱱ ᱫᱚ ᱟᱨᱦᱚᱸ ᱯᱟᱥᱮᱡ ᱠᱟᱞᱟᱨᱯᱷᱩᱞᱚᱜᱼᱟ, ᱚᱱᱠᱟ ᱠᱤᱱ ᱞᱟᱹᱭᱮᱫ ᱠᱟᱱᱟ ᱩᱱᱠᱤᱱ᱾ ᱪᱚᱞᱚ ᱧᱮᱞ ᱛᱟᱵᱚᱱ ᱯᱮ ᱟᱯᱮ ᱦᱚᱸ, ᱱᱚᱜᱼᱚᱭ ᱟᱹᱰᱤ ᱵᱮᱥ ᱜᱮ ᱧᱮᱞᱚᱜ ᱠᱟᱱᱟ᱾ ᱟᱨ ᱢᱚᱛᱞᱚᱵ ᱵᱷᱤᱭᱩ ᱠᱚᱦᱚᱸ ᱟᱹᱰᱤ ᱵᱮᱥ, ᱚᱱᱠᱟ ᱫᱟᱨᱮ ᱠᱚᱦᱚᱸ ᱯᱩᱨᱟᱹ ᱠᱚ ᱠᱟᱴᱤᱝ ᱠᱟᱜᱼᱟ ᱥᱮ, ᱛᱚ ᱟᱹᱰᱤ ᱢᱚᱡᱽ ᱧᱮᱞᱚᱜ ᱠᱟᱱᱟ᱾ ᱮᱠᱫᱚᱢ ᱯᱷᱳᱴᱳ ᱠᱞᱤᱠ ᱞᱟᱹᱜᱤᱫ ᱫᱚ ᱟᱹᱰᱤ ᱢᱚᱡᱽ᱾ ᱟᱨ ᱵᱟᱹᱵᱩ ᱫᱚ ᱥᱮ ᱫᱟᱜ ᱨᱮᱜᱮ ᱢᱚᱡᱽ ᱟᱹᱭᱠᱟᱹᱣ ᱫᱟ, ᱵᱟᱨ ᱵᱟᱨ ᱚᱱᱛᱮ ᱫᱟᱜ ᱥᱮᱫ ᱜᱮ ᱪᱟᱞᱟᱜ ᱠᱟᱱᱟ᱾ ᱟᱨ ᱱᱤᱛᱚᱜ ᱫᱚ ᱚᱱᱮ ᱯᱩᱨᱟᱹ ᱞᱟᱭᱤᱴ ᱠᱚᱦᱚᱸ ᱡᱩᱞᱮᱫ ᱠᱟᱱᱟ, ᱛᱚ ᱧᱤᱫᱟᱹᱜ ᱠᱟᱱ ᱠᱷᱟᱱ ᱫᱚ ᱵᱟᱹᱭ ᱵᱟᱹᱭ ᱛᱮ ᱚᱱᱟ ᱨᱮᱭᱟᱜ ᱦᱚᱸ ᱨᱤᱯᱷᱞᱮᱠᱥᱚᱱ ᱦᱤᱡᱩᱜᱼᱟ ᱦᱟᱸᱜ᱾ ᱦᱟᱱᱮ ᱦᱟᱱᱛᱮ ᱨᱮ ᱟᱫᱚᱢᱟᱜ ᱨᱮᱭᱟᱜ ᱫᱚ ᱮᱦᱚᱵ ᱠᱟᱱᱟ ᱯᱩᱨᱟᱹ᱾ ᱟᱨ ᱦᱟᱱᱮ ᱦᱟᱱᱛᱮ ᱨᱮ ᱦᱟᱱᱮ ᱡᱩᱞ ᱠᱟᱱᱟ ᱫᱚ ᱚᱜᱽᱱᱤ ᱨᱮᱭᱟᱜ ᱥᱤᱢᱵᱚᱞ ᱠᱚ ᱵᱮᱱᱟᱣ ᱠᱟᱫᱟ᱾ ᱛᱚ ᱚᱱᱟ ᱞᱟᱛᱟᱨ ᱦᱟᱹᱵᱤᱡ ᱵᱟᱞᱮ ᱪᱟᱞᱟᱜ ᱠᱟᱱᱟ, ᱨᱩᱣᱟᱹᱲᱚᱜ ᱦᱩᱭᱩᱜᱼᱟ ᱱᱤᱛᱚᱜ ᱟᱨᱦᱚᱸ᱾ ᱱᱚᱜᱼᱚᱭ ᱱᱤᱛᱚᱜ ᱫᱚ ᱦᱚᱭ ᱫᱮᱡ ᱦᱩᱭᱱᱟ ᱨᱩᱣᱟᱹᱲᱚᱜ ᱵᱟᱠᱷᱨᱟ ᱴᱨᱮᱱ ᱨᱮ᱾ ᱟᱨ ᱵᱟᱹᱵᱩ ᱫᱚ ᱯᱩᱨᱟᱹ ᱟᱠᱵᱟᱠᱟᱣ ᱠᱟᱱ ᱛᱟᱦᱮᱸᱫ ᱛᱟᱞᱮᱭᱟ᱾ ᱨᱩᱣᱟᱹᱲᱚᱜ ᱦᱩᱭᱩᱜ ᱠᱟᱱᱟ ᱱᱤᱛᱚᱜ ᱧᱤᱫᱟᱹ ᱧᱤᱫᱟᱹ, ᱡᱮᱭᱥᱮ ᱠᱤ ᱦᱟᱹᱵᱤᱡ ᱪᱟᱞᱟᱜ ᱦᱩᱭᱩᱜᱼᱟ ᱦᱟᱸᱜ ᱱᱚᱸᱰᱮ ᱠᱷᱚᱱ ᱚᱲᱟᱜ᱾ ᱚᱱᱛᱮ ᱨᱮ ᱫᱤᱫᱤ ᱟᱨ ᱵᱟᱹᱵᱩ ᱟᱡ ᱯᱟᱯᱟ᱾ ᱟᱨ ᱛᱤᱦᱤᱧ ᱫᱚ ᱵᱟᱝ ᱞᱳᱣᱟᱨ ᱞᱮ ᱧᱟᱢ ᱠᱟᱫᱟ, ᱟᱢᱱᱮ ᱥᱟᱢᱱᱮ ᱛᱚ ᱟᱹᱰᱤ ᱢᱚᱡᱽ᱾ ᱚᱱᱠᱟ ᱯᱟᱲᱟᱣ ᱞᱮᱱᱠᱷᱟᱡ ᱥᱮ ᱟᱹᱰᱤ ᱢᱚᱡᱽ ᱟᱹᱭᱠᱟᱹᱜᱼᱟ ᱥᱮ, ᱟᱢᱱᱮ ᱥᱟᱢᱱᱮ ᱥᱤᱴ, ᱟᱨ ᱵᱟᱠᱷᱟᱡ ᱫᱚ ᱞᱳᱣᱟᱨ ᱵᱟᱝ ᱛᱟᱦᱮᱱ ᱠᱷᱟᱡ ᱤᱭᱟᱹ ᱜᱮ ᱟᱹᱭᱠᱟᱹᱜᱼᱟ, ᱢᱚᱛᱞᱚᱵ ᱢᱚᱡᱽ ᱦᱚᱸ ᱵᱟᱹᱧ ᱟᱹᱭᱠᱟᱹᱣᱟ ᱤᱧ ᱫᱚ ᱵᱚᱞᱮ᱾ ᱟᱨ ᱛᱚ ᱱᱤᱭᱟᱹ ᱵᱞᱚᱜ ᱦᱚᱸ ᱱᱚᱰᱮ ᱜᱮ ᱢᱩᱪᱟᱹᱫ ᱦᱩᱭᱩᱜ ᱠᱟᱱᱟ᱾ ᱠᱩᱥᱤᱭᱟᱜ ᱠᱷᱟᱡ ᱯᱮ ᱞᱟᱭᱤᱠ, ᱥᱮᱭᱟᱨ ᱟᱨ ᱠᱚᱢᱮᱱᱴ ᱥᱟᱵ ᱯᱮ᱾ ᱟᱨ ᱡᱟᱦᱟᱸᱭ ᱪᱮᱱᱮᱞ ᱨᱮᱯᱮ ᱱᱟᱣᱟ ᱜᱮᱭᱟ, ᱪᱮᱱᱮᱞ ᱥᱟᱵᱥᱠᱨᱟᱭᱤᱵ ᱛᱟᱵᱚᱱ ᱯᱮ᱾